ᱮᱠᱚᱴ ᱦᱩᱭ ᱠᱟᱱᱟ᱾ ᱛᱮᱦᱮᱧ ᱛᱤᱱᱟᱹᱜ ᱢᱮᱱᱟᱜ ᱠᱚᱣᱟ CM ᱠᱚ, ᱪᱮᱭᱟᱨᱢᱮᱱ, EM ᱠᱚ, ᱰᱷᱮᱨ ᱵᱷᱟᱜᱽ ᱜᱮ ᱩᱯᱚᱡᱩᱠᱛᱚ ᱵᱟᱹᱱᱩᱜ ᱠᱚᱣᱟ᱾ ᱢᱮᱱᱠᱷᱟᱱ 2 ᱵᱚᱪᱷᱚᱨ ᱫᱤᱱ ᱯᱟᱨᱚᱢ ᱪᱟᱞᱟᱣ ᱮᱱᱟ, ᱮᱠᱚᱴ ᱜᱨᱩᱯ ᱠᱷᱚᱱ ᱢᱤᱫ ᱫᱤᱱ ᱦᱚᱸ ᱟᱹᱣᱨᱤ ᱟᱸᱡᱚᱢᱚᱜᱼᱟ ᱡᱮ ST ᱵᱟᱵᱚᱫ ᱛᱮᱠᱚ ᱨᱚᱲ ᱟᱠᱟᱫᱼᱟ᱾ ᱟᱥᱟ, ᱮᱭ ᱟᱥᱟ, ᱟᱥᱟ ᱚᱞᱨᱮᱰᱤ ᱯᱮ ᱰᱩᱠᱨᱟᱹ ᱠᱚ᱾ ᱟᱥᱟᱧ ᱱᱮᱦᱚᱨ ᱟᱠᱚ ᱠᱟᱱᱟ ᱡᱮᱢᱚᱱ ᱚᱞᱨᱮᱰᱤ ᱟᱠᱚ ᱠᱚ ᱢᱤᱫ ᱜᱚᱴ ᱞᱟᱦᱟᱜ, ᱤᱱᱟᱹ ᱛᱟᱭᱚᱢ AWDC ᱨᱮᱱᱟᱜ ᱠᱚ ᱠᱚᱢᱮᱱᱴ᱾ AWDC ᱫᱚ ᱚᱠᱚᱭ ᱠᱟᱱᱟᱭ? ᱦᱟᱹᱛᱭᱟᱹᱨ ᱫᱷᱟᱨᱤ ᱠᱟᱱᱟᱭ᱾ ᱵᱤᱨᱥᱟ ᱯᱟᱱᱰᱩ ᱦᱚᱸ ᱵᱟᱨ ᱵᱷᱟᱜᱽ ᱢᱮᱱᱟᱜ ᱠᱚᱣᱟ, ᱵᱤᱨᱥᱟ ᱯᱟᱱᱰᱩ ᱦᱚᱸ ᱵᱟᱨ ᱵᱷᱟᱜᱽ ᱢᱮᱱᱟᱜ ᱠᱚᱣᱟ, ᱮᱠᱢᱟ ᱨᱮᱱ ᱦᱚᱸ ᱵᱟᱨ ᱵᱷᱟᱜᱽ᱾ ᱚᱱᱟ ᱵᱟᱨᱭᱟ ᱤᱭᱟᱹ ᱮᱠᱚᱴ ᱦᱩᱭᱱᱟ ᱚᱸᱰᱮ, ᱢᱤᱫᱴᱮᱡ ᱫᱚ ᱫᱩᱨᱜᱟ ᱦᱟᱸᱥᱫᱟ, ᱢᱤᱫᱴᱮᱡ ᱫᱚ ᱯᱮᱴᱮᱨ ᱰᱟᱝ᱾ ᱱᱚᱣᱟ ᱠᱚ ᱞᱟᱹᱴᱩ ᱯᱷᱟᱱᱰ ᱠᱟᱱ ᱫᱤᱞᱞᱤ ᱠᱷᱚᱱ ᱦᱤᱡᱩᱜ, ᱛᱚ ᱚᱯᱷᱤᱥᱤᱭᱟᱞ ᱥᱤᱥᱴᱮᱢ ᱦᱤᱥᱟᱹᱵ ᱛᱮ ᱢᱤᱫ ᱵᱟᱨ ᱠᱟᱹᱢᱤ ᱪᱟᱞᱟᱜ ᱠᱟᱱᱟ, ᱥᱮᱴᱤᱝ ᱞᱟᱹᱜᱤᱫ ᱛᱮ ᱛᱷᱚᱲᱟ ᱴᱟᱭᱤᱢ ᱡᱟᱹᱨᱩᱲ ᱠᱟᱱᱟ᱾ ᱦᱮᱸ, ᱢᱮᱱᱠᱷᱟᱱ ᱢᱤᱫ ᱵᱟᱨ ᱟᱱᱥᱳᱥᱤᱭᱟᱞ ᱦᱚᱲ ᱡᱚᱫᱷᱮ ᱢᱚᱫᱷᱮ ᱠᱚ ᱠᱚᱢᱮᱱᱴ ᱫᱟ᱾ কি বুৰ্বক বুলি পাইছে নেকি আমাক? 2 বছৰ লাগে এটা ফাণ্ড আনিবলৈ। কি আপুনি খোজকাঢ়ি আনি আছে নে বস্তাত ভৰাই আনি আছে ফাণ্ডকেইটা? ᱡᱩᱫᱤ ᱫᱟᱲᱮ ᱢᱮᱱᱟᱜ ᱛᱟᱠᱚ ᱠᱷᱟᱡ ᱟᱥᱟ, ᱟᱠᱚ ᱠᱚ ᱮᱠᱚᱴ ᱟᱹᱜᱩᱭ ᱢᱟ᱾ ᱦᱮᱸ, ᱟᱹᱫᱤᱵᱟᱹᱥᱤ ᱞᱮᱱᱰ ᱦᱤᱥᱟᱹᱵ ᱛᱮᱠᱚ ᱮᱠᱚᱴ ᱢᱟ, ᱥᱮ ᱪᱮᱫ ᱠᱚ ᱞᱟᱹᱴᱩ ᱧᱚᱜ, ᱢᱟᱱᱮ AWDC ᱛᱤᱱᱟᱹᱜ ᱮᱠᱚᱴ ᱠᱟᱫᱟ, ᱚᱱᱟ ᱠᱷᱚᱱ ᱞᱟᱹᱴᱩ ᱧᱚᱜ, ᱢᱟᱱᱮ ᱢᱤᱫᱴᱮᱱ ᱫᱟᱹᱵᱤ ᱟᱹᱜᱩ ᱠᱟᱛᱮ ᱟᱹᱫᱤᱵᱟᱹᱥᱤᱭᱟᱜ ᱢᱚᱡᱽ ᱦᱩᱭᱩᱜ ᱠᱚ ᱮᱠᱚᱴ ᱢᱟ᱾ ᱯᱨᱮᱥᱤᱰᱮᱱᱴ, ᱥᱮᱠᱨᱮᱴᱟᱨᱤ, ᱥᱟᱶᱛᱟ ᱥᱩᱥᱟᱹᱨᱤᱭᱟᱹ ᱠᱚ, ᱥᱟᱹᱨᱤᱜᱮ ᱛᱮᱦᱮᱧ ᱱᱚᱣᱟ ᱠᱟᱹᱨᱤᱜᱟᱸᱣ ᱟᱥᱟ ᱟᱧᱪᱚᱞᱤᱠ ᱨᱮ ᱟᱞᱮ ᱢᱤᱫ ᱯᱨᱮᱥ ᱢᱤᱴ ᱞᱮ ᱦᱩᱭ ᱦᱚᱪᱚᱭᱮᱫᱟ᱾ ᱚᱱᱟ ᱯᱨᱮᱥ ᱢᱤᱴ ᱨᱮᱱᱟᱜ ᱡᱚᱥ ᱢᱚᱛᱞᱚᱵ ᱫᱚ ᱱᱚᱣᱟ ᱠᱟᱱ ᱜᱮᱭᱟ, ᱥᱟᱹᱨᱤᱜᱮ ᱪᱟᱞᱟᱣᱮᱱ 2 ᱛᱟᱹᱨᱤᱠᱷ, ᱱᱚᱣᱟ 2025 ᱥᱚᱱ ᱨᱮᱱᱟᱜ 2 ᱛᱟᱹᱨᱤᱠᱷ ᱨᱮ ᱚᱠᱟᱴᱟᱜ ᱜᱳᱣᱨᱤᱱᱚᱜᱚᱨ ᱯᱷᱩᱴᱵᱚᱞ ᱠᱷᱮᱞᱳᱰ ᱴᱟᱺᱰᱤ ᱨᱮ ᱢᱤᱫ ᱡᱟᱦᱮᱨ ᱥᱟᱹᱜᱩᱱ ᱵᱟᱹᱭᱥᱤ ᱨᱮᱱᱟᱜ ᱯᱷᱟᱣᱩᱱᱰᱮᱥᱚᱱ ᱰᱮ ᱦᱩᱭ ᱞᱮᱱ, ᱛᱚ ᱚᱸᱰᱮ ᱟᱹᱰᱤ ᱢᱟᱱᱚᱛᱟᱱ AWDC ᱨᱮᱱ CEM Durga ᱦᱟᱸᱥᱫᱟ ᱥᱮᱴᱮᱨᱮ ᱛᱟᱦᱮᱸ ᱠᱟᱱᱟ᱾ ᱟᱨ ᱚᱸᱰᱮ ᱢᱤᱫ ᱠᱩᱠᱞᱤ ᱨᱮ ᱨᱚᱲ ᱞᱮᱫᱟᱭ ᱡᱮ, ᱠᱩᱠᱞᱤ ᱞᱮᱫᱮᱭᱟ ᱠᱚ ᱡᱮ ᱟᱯᱮ AWDC 2 ᱵᱚᱪᱷᱚᱨ ᱫᱤᱱ ᱯᱟᱨᱚᱢ ᱪᱟᱞᱟᱣᱱᱟ, ᱛᱚ ᱚᱱᱟ ᱯᱟᱨᱚᱢ ᱨᱮ ᱚᱠᱟ ᱨᱩᱯ ᱨᱮ ᱠᱟᱹᱢᱤ ᱡᱟᱹᱨᱩᱲ ᱛᱟᱦᱮᱸ ᱠᱟᱱᱟ, ᱚᱱᱟ ᱨᱩᱯ ᱨᱮ ᱵᱟᱝ ᱧᱮᱞᱚᱜ ᱠᱟᱱ ᱠᱷᱟᱹᱛᱤᱨ ᱛᱮ ᱢᱤᱫ ᱵᱟᱨ ᱦᱚᱲ ᱚᱱᱟ ᱠᱚ ᱨᱚᱲᱮᱫ ᱠᱟᱱ, ᱚᱱᱟ ᱵᱟᱵᱚᱫ ᱨᱮ ᱪᱮᱫ ᱮᱢ ᱢᱮᱱᱫᱟ? ᱛᱚ ᱚᱸᱰᱮ ᱟᱥᱟ ᱪᱮᱛᱟᱱ ᱨᱮ ᱢᱤᱫᱴᱮᱱ ᱱᱮᱜᱽᱞᱤᱡᱮᱱᱥᱤ ᱥᱚᱫᱚᱨ ᱠᱮᱫᱟ, ᱟᱨ ᱚᱱᱟ ᱫᱚ ᱛᱤᱵᱨᱚ ᱵᱷᱟᱠᱟ ᱨᱮ ᱟᱞᱮ ᱜᱚᱨᱤᱦᱚᱱᱟ ᱞᱮ ᱮᱢᱟᱣᱟᱜ ᱠᱟᱱᱟ᱾ ᱛᱮᱦᱮᱧ ᱥᱟᱹᱨᱤᱜᱮ ᱟᱞᱮ ᱟᱥ ᱛᱟᱦᱮᱸ ᱠᱟᱱᱟ ᱟᱹᱫᱤᱵᱟᱹᱥᱤ ᱡᱟᱹᱛ ᱠᱚ, ᱥᱟᱱᱛᱟᱲ, ᱩᱨᱟᱣ, ᱢᱩᱱᱰᱟᱹ, ᱠᱷᱟᱲᱭᱟ, ᱡᱚᱛᱚ ᱡᱟᱹᱛ ᱜᱮ ᱢᱤᱫᱴᱮᱱ ᱟᱸᱥ ᱛᱟᱦᱮᱸ ᱠᱟᱱᱟ ᱡᱮ ᱟᱹᱰᱤ ᱟᱭᱢᱟ ᱫᱤᱱ ᱥᱴᱨᱟᱜᱚᱞ ᱛᱟᱭᱚᱢ ᱨᱮ ᱪᱟᱞᱟᱣᱮᱱ 2022 ᱥᱚᱱ ᱨᱮᱱᱟᱜ 15 ᱥᱮᱯᱴᱮᱢᱵᱚᱨ ᱨᱮ ᱢᱤᱫᱴᱮᱱ ᱟᱹᱫᱤᱵᱟᱹᱥᱤ ᱥᱟᱱᱛᱤ ᱪᱩᱠᱛᱤ ᱦᱩᱭ ᱞᱮᱱᱟ ᱟᱥᱟᱢ ᱥᱚᱨᱠᱟᱨ ᱟᱨ ᱥᱮᱱᱴᱨᱟᱞ ᱥᱚᱨᱠᱟᱨ ᱛᱟᱞᱟᱛᱮ᱾ ᱥᱟᱹᱨᱤᱜᱮ ᱟᱞᱮᱭᱟᱜ ᱟᱸᱥ ᱛᱟᱦᱮᱸ ᱠᱟᱱᱟ ᱡᱮ ᱚᱱᱟ ᱪᱩᱠᱛᱤ ᱛᱟᱞᱟᱛᱮ ᱟᱹᱫᱤᱵᱟᱹᱥᱤ ᱡᱟᱹᱛᱟᱜ ᱚᱠᱟᱴᱟᱜ ᱫᱚ ᱡᱚᱞᱚᱱᱛᱚ ᱥᱚᱢᱚᱥᱥᱟ ᱢᱮᱱᱟᱜ, ᱚᱱᱟ ᱥᱚᱢᱚᱥᱥᱟ ᱠᱚ ᱥᱚᱢᱟᱫᱷᱟᱱᱚᱜᱼᱟ᱾ ᱢᱮᱱᱠᱷᱟᱱ ᱛᱮᱦᱮᱧᱟᱜ ᱫᱤᱱ ᱨᱮᱞᱮ ᱧᱮᱞ ᱮᱫᱟ, ᱛᱮᱦᱮᱧ 2 ᱵᱚᱪᱷᱚᱨ ᱯᱟᱨᱚᱢ ᱪᱟᱞᱟᱣᱱᱟ, ᱢᱮᱱᱠᱷᱟᱱ ᱥᱚᱢᱚᱥᱥᱟ ᱥᱚᱢᱟᱫᱷᱟᱱᱚᱜ ᱞᱮᱠᱟ ᱫᱚ ᱵᱟᱝ ᱧᱮᱞᱚᱜᱚᱜ ᱠᱟᱱᱟ᱾ ᱛᱮᱦᱮᱧ ᱚᱠᱟᱴᱟᱜ ᱮᱠᱚᱨᱰ ᱥᱮ ᱚᱠᱟᱴᱟᱜ ᱠᱚ ᱪᱩᱠᱛᱤ ᱟᱠᱟᱫ, ᱪᱟᱨᱴᱟᱨ ᱚᱯᱷ ᱰᱤᱢᱟᱱᱰ, ᱚᱱᱟ ᱯᱨᱚᱛᱷᱚᱢ ᱫᱚᱯᱷᱟ ᱨᱮᱜᱮ ᱢᱮᱱᱟᱜᱼᱟ ᱡᱮ ᱟᱹᱫᱤᱵᱟᱹᱥᱤ ᱠᱚ 6 ᱢᱟᱥ ᱵᱷᱤᱛᱨᱤ ᱨᱮ ᱮᱥᱴᱤ ᱦᱩᱭᱩᱜ ᱡᱟᱹᱨᱩᱲᱟ᱾ ᱢᱮᱱᱠᱷᱟᱱ 2 ᱵᱚᱪᱷᱚᱨ ᱫᱤᱱ ᱯᱟᱨᱚᱢ ᱪᱟᱞᱟᱣᱱᱟ, ᱮᱠᱚᱨᱰ ᱜᱨᱩᱯ ᱠᱷᱚᱱ ᱢᱤᱫ ᱫᱤᱱ ᱦᱚᱸ ᱟᱹᱣᱨᱤ ᱟᱸᱡᱚᱢᱚᱜᱼᱟ ᱡᱮ ᱮᱥᱴᱤ ᱵᱟᱵᱚᱫ ᱛᱮᱠᱚ ᱨᱚᱲ ᱟᱠᱟᱫᱼᱟ᱾ ᱛᱮᱦᱮᱧ ᱚᱱᱟ ᱫᱚ ᱵᱷᱟᱵᱽᱱᱟ ᱨᱮᱱᱟᱜ ᱠᱟᱛᱷᱟ ᱠᱟᱱᱟ᱾ ᱟᱨ ᱱᱚᱣᱟ ᱠᱚ ᱠᱷᱟᱹᱛᱤᱨ ᱛᱮᱜᱮ ᱛᱮᱦᱮᱧ ᱟᱥᱟ ᱫᱚ ᱡᱮᱦᱮᱛᱩ 1996 ᱥᱚᱱ ᱠᱷᱚᱱᱮ ᱟᱱᱫᱳᱞᱚᱱ ᱟᱹᱜᱩ ᱟᱠᱟᱫᱼᱟ ᱟᱹᱫᱤᱵᱟᱹᱥᱤ ᱠᱚᱣᱟᱜ ᱦᱚᱠ ᱟᱹᱭᱫᱟᱹᱨᱤ ᱵᱟᱵᱚᱫ ᱨᱮ, ᱦᱟᱥᱟ ᱯᱟᱴᱟ ᱵᱟᱵᱚᱫ ᱨᱮ, ᱮᱥᱴᱤ ᱵᱟᱵᱚᱫ ᱨᱮ, ᱟᱨ ᱟᱭᱢᱟ ᱞᱮᱠᱟᱱᱟᱜ ᱥᱚᱢᱚᱥᱥᱟ ᱵᱟᱵᱚᱫ ᱨᱮ ᱫᱟᱹᱵᱤ ᱟᱹᱜᱩ ᱟᱠᱟᱫᱼᱟ ᱥᱮ ᱟᱱᱫᱳᱞᱚᱱ ᱟᱹᱜᱩ ᱟᱠᱟᱫᱼᱟ, ᱟᱨ ᱟᱱᱫᱳᱞᱚᱱ ᱵᱷᱮᱫ ᱨᱮᱜᱮ ᱛᱟᱦᱮᱱᱟ᱾ ᱛᱮᱦᱮᱧ ᱮᱠᱚᱴ ᱦᱩᱭ ᱠᱟᱛᱮ ᱱᱚᱣᱟ ᱠᱟᱹᱢᱤ ᱵᱟᱝ ᱪᱟᱞᱟᱜ ᱠᱟᱱ ᱠᱷᱟᱹᱛᱤᱨ ᱛᱮ ᱛᱮᱦᱮᱧ ᱚᱱᱟ ᱠᱚ ᱠᱟᱛᱷᱟ ᱨᱚᱲ ᱞᱟᱹᱜᱤᱫ ᱠᱚ ᱵᱟᱫᱽᱫᱷᱚ ᱞᱮᱱᱟ᱾ ᱟᱨ ᱚᱱᱟ ᱨᱚᱲ ᱨᱮ ᱛᱮᱦᱮᱧ ᱥᱤᱮᱢ ᱫᱚ ᱚᱱᱠᱟᱱᱟᱜ ᱠᱟᱛᱷᱟᱭ ᱨᱚᱲ ᱠᱮᱫᱟ, ᱱᱚᱣᱟ ᱫᱚ ᱟᱞᱮ ᱵᱟᱞᱮ ᱥᱟᱦᱟᱣ ᱞᱮᱫᱟ᱾ ᱛᱚ ᱱᱚᱣᱟ ᱤᱭᱟᱹᱛᱮ ᱥᱤᱮᱢ ᱞᱮ ᱢᱮᱛᱟᱭ ᱠᱟᱱᱟ ᱨᱟᱡᱽᱦᱩᱣᱟ ᱵᱷᱟᱵᱮ ᱡᱮᱢᱚᱱ ᱤᱠᱟᱹᱭ ᱠᱷᱚᱡᱚᱜ, ᱵᱟᱠᱷᱟᱡ ᱟᱥᱟ ᱫᱚ ᱛᱷᱤᱨ ᱵᱟᱠᱚ ᱛᱟᱦᱮᱱᱟ᱾ ᱚᱸᱰᱮ ᱢᱤᱫᱴᱮᱡ ᱠᱟᱛᱷᱟᱭ ᱨᱚᱲ ᱛᱤᱭᱳᱜ ᱠᱮᱫᱟ ᱡᱮ ᱟᱥᱟ ᱦᱚᱸᱠᱚ ᱮᱠᱚᱴ ᱟᱹᱜᱩ ᱦᱚᱪᱚ ᱜᱮ, ᱞᱮᱱᱰ ᱠᱚ ᱮᱠᱚᱴ ᱟᱹᱜᱩ ᱦᱚᱪᱚ ᱜᱮ᱾ ᱟᱨᱦᱚᱸ ᱚᱱᱠᱟᱱᱟᱜ ᱠᱟᱛᱷᱟ ᱨᱚᱲ ᱠᱮᱫᱟ ᱡᱮ ᱟᱥᱟ ᱫᱚᱠᱚ ᱯᱮ ᱵᱷᱟᱜᱟ᱾ ᱛᱮᱦᱮᱧ ᱯᱮ ᱵᱷᱟᱜᱽ ᱟᱞᱮ ᱫᱚ ᱵᱟᱞᱮ ᱵᱷᱟᱜᱟ, ᱟᱥᱟ ᱫᱚ ᱢᱤᱫᱴᱮᱡ ᱜᱮ, ᱟᱥᱟ ᱫᱚᱭ ᱟᱥᱟ ᱠᱟᱱᱟ᱾ ᱚᱸᱰᱮ ଷᱲᱡᱚᱱᱛᱨᱚ ᱢᱩᱞᱚᱠ ᱵᱷᱟᱵᱮ ᱟᱞᱮ ᱞᱮ ᱵᱩᱡᱷᱟᱹᱣ ᱫᱟᱲᱮᱭᱟᱜ ᱠᱟᱱᱟ, ᱟᱡ ᱜᱮ ᱟᱥᱟ ᱯᱮ ᱴᱷᱮᱡ ᱮ ᱦᱟᱹᱴᱤᱧ ᱠᱟᱜᱼᱟ, ᱚᱱᱟ ᱞᱮ ᱵᱩᱡᱷᱟᱹᱣ ᱫᱟᱲᱮᱭᱟᱜ ᱠᱟᱱᱟ ᱱᱤᱛᱚᱜ᱾ ᱥᱟᱶᱛᱮ ᱚᱸᱰᱮ ᱢᱤᱫᱴᱮᱡ ᱠᱟᱛᱷᱟᱭ ᱨᱚᱲ ᱨᱟᱠᱟᱵ ᱠᱟᱜᱼᱟ ᱥᱤᱮᱢ ᱫᱩᱨᱜᱟ ᱦᱟᱸᱥᱫᱟ, ᱡᱮ ᱦᱟᱛᱤᱭᱟᱨ ᱫᱷᱟᱨᱤ ᱥᱚᱝᱜᱚᱴᱷᱚᱱ ᱠᱟᱱᱟᱞᱮ ᱥᱮ ᱦᱟᱛᱤᱭᱟᱨ ᱥᱟᱵ ᱠᱟᱛᱮ ᱮᱠᱚᱴ ᱦᱩᱭ ᱠᱟᱱᱟ᱾ ᱛᱮᱦᱮᱧ ᱦᱟᱛᱤᱭᱟᱨ ᱥᱟᱵ ᱠᱟᱛᱮ ᱮᱠᱚᱴ ᱦᱩᱭ ᱠᱟᱱᱟ, ᱢᱚᱡᱽ ᱠᱟᱛᱷᱟ ᱠᱟᱱᱟ᱾ ᱢᱤᱫ ᱚᱠᱛᱮ ᱨᱮ ᱫᱩᱨᱞᱚᱭ ᱨᱮᱵᱚᱱ ᱯᱟᱲᱟᱣ ᱞᱮᱱᱟ, ᱟᱨ ᱟᱥᱟ ᱟᱨ ᱱᱩᱠᱩ ᱟᱱᱰᱟᱨᱜᱨᱟᱣᱩᱱᱰ ᱥᱚᱝᱜᱚᱴᱷᱚᱱ ᱞᱚᱜᱮ ᱵᱷᱟᱜᱮ ᱠᱚ ᱠᱟᱹᱢᱤ ᱞᱮᱫᱟ᱾ ᱟᱨ ᱩᱱᱨᱮ ᱩᱱᱠᱩ ᱪᱩᱠᱩᱜ ᱞᱟᱹᱜᱤᱫ ᱟᱹᱫ ᱫᱚ ᱡᱚᱱᱚᱥᱟᱫᱷᱟᱨᱚᱱ ᱠᱚ ᱮᱢᱟᱜ ᱠᱚ ᱛᱟᱦᱮᱱᱟ᱾ ᱟᱨ ᱛᱮᱦᱮᱧ ᱩᱱᱠᱩ ᱵᱟᱱᱫᱩᱠ ᱠᱚ ᱥᱟᱵ ᱞᱮᱫ ᱥᱮ ᱢᱤᱫ ᱚᱠᱛᱮ ᱨᱮ ᱦᱟᱛᱤᱭᱟᱨ ᱠᱚ ᱥᱟᱵ ᱞᱮᱫ, ᱯᱟᱵᱽᱞᱤᱠ ᱞᱟᱹᱜᱤᱫ ᱠᱚ ᱥᱟᱵ ᱞᱮᱫᱟ, ᱡᱚᱱᱚᱥᱟᱫᱷᱟᱨᱚᱱ ᱞᱟᱹᱜᱤᱫ ᱠᱚ ᱥᱟᱵ ᱞᱮᱫᱟ, ᱟᱠᱚᱣᱟᱜ ᱞᱟᱹᱜᱤᱫ ᱫᱚ ᱵᱟᱠᱚ ᱥᱟᱵ ᱞᱮᱫᱟ᱾ ᱛᱮᱦᱮᱧ ᱱᱚᱣᱟ ᱮᱠᱚᱴ ᱦᱩᱭ ᱠᱟᱱ ᱨᱮᱦᱚᱸ ᱠᱷᱟᱡ ᱡᱟᱹᱛ ᱞᱟᱹᱜᱤᱫ ᱦᱩᱭ ᱠᱟᱱᱟ᱾ ᱦᱮᱸ, ᱮᱠᱚᱨᱰ ᱠᱟᱜ ᱞᱮᱠᱟᱛᱮ ᱯᱷᱟᱥᱴ ᱯᱨᱟᱭᱳᱨᱤᱴᱤ ᱩᱱᱠᱩ ᱧᱟᱢ ᱡᱟᱹᱨᱩᱲᱟ, ᱢᱮᱱᱠᱷᱟᱱ ᱡᱟᱹᱛ ᱨᱮᱱᱟᱜ ᱠᱟᱹᱢᱤ ᱦᱚᱸ ᱦᱩᱭᱩᱜ ᱡᱟᱹᱨᱩᱲᱟ᱾ ᱢᱮᱱᱠᱷᱟᱱ ᱛᱮᱦᱮᱧ ᱞᱮ ᱧᱮᱞ ᱮᱫᱟ, ᱡᱟᱹᱛ ᱨᱮᱱᱟᱜ ᱠᱟᱹᱢᱤ ᱫᱚ ᱵᱟᱝ ᱦᱩᱭᱩᱜ ᱠᱟᱱᱟ, ᱟᱠᱚᱣᱟᱜ ᱯᱚᱠᱮᱴ ᱜᱚᱨᱚᱢᱚᱜ ᱠᱟᱱᱟ᱾ ᱛᱮᱦᱮᱧ ᱵᱷᱟᱵᱽᱱᱟ ᱨᱮᱱᱟᱜ ᱠᱟᱛᱷᱟ, 2 ᱵᱚᱪᱷᱚᱨ ᱯᱟᱨᱚᱢ ᱮᱱᱟ, ᱡᱟᱦᱟᱸ ᱡᱟᱭᱜᱟ ᱨᱮᱵᱚᱱ ᱟᱸᱡᱚᱢ ᱠᱮᱫᱟ ᱥᱮᱵᱚᱱ ᱧᱮᱞ ᱠᱟᱜᱼᱟ, ᱛᱤᱱᱟᱹᱜ ᱥᱳᱥᱟᱞ ᱚᱨᱜᱟᱱᱟᱭᱡᱮᱥᱚᱱ ᱢᱮᱱᱟᱜ ᱠᱚᱣᱟ, ᱟᱥᱟ ᱦᱳᱠ, ᱟᱥᱩ ᱦᱳᱠ, ᱠᱩᱲᱩᱠ ᱥᱴᱩᱰᱮᱱᱴ ᱤᱭᱩᱱᱤᱭᱚᱱ ᱦᱳᱠ, ᱥᱟᱦᱤᱛᱛᱚ ᱥᱚᱵᱷᱟ ᱦᱳᱠ, ᱢᱚᱦᱤᱞᱟ ᱥᱚᱢᱤᱛᱤ ᱦᱳᱠ, ᱛᱤᱱᱟᱹᱜ ᱥᱳᱥᱟᱞ ᱚᱨᱜᱟᱱᱟᱭᱡᱮᱥᱚᱱ ᱢᱮᱱᱟᱜ ᱠᱚᱣᱟ ᱟᱹᱫᱤᱵᱟᱹᱥᱤ ᱡᱟᱹᱛ ᱨᱮ, ᱡᱟᱦᱟᱸᱭ ᱢᱤᱫᱴᱮᱱ ᱜᱟᱱ ᱥᱠᱤᱢ ᱠᱚ ᱧᱟᱢ ᱠᱟᱜᱼᱟ, ᱡᱟᱦᱟᱸᱴᱟᱜ ᱰᱮᱵᱷᱞᱚᱯᱚᱜ ᱞᱟᱹᱜᱤᱫ ᱡᱟᱦᱟᱱᱟᱜ ᱠᱚ ᱧᱟᱢ ᱠᱟᱜᱼᱟ, ᱚᱠᱟ ᱨᱮᱦᱚᱸ ᱵᱟᱝ ᱟᱸᱡᱚᱢ ᱠᱟᱱᱟ᱾ ᱛᱮᱦᱮᱧ 2 ᱵᱚᱪᱷᱚᱨ ᱫᱤᱱ ᱯᱟᱨᱚᱢ ᱪᱟᱞᱟᱜ ᱠᱟᱱᱟ, ᱛᱮᱦᱮᱧ ᱡᱟᱦᱟᱸ ᱡᱟᱭᱜᱟ ᱨᱮ ᱦᱟᱥᱟ ᱯᱟᱴᱟ ᱠᱚ ᱧᱟᱢ ᱟᱠᱟᱜᱼᱟ, ᱩᱱᱠᱩᱣᱟᱜ ᱚᱠᱟᱴᱟᱜ ᱠᱚ ᱮᱠᱚᱨᱰ ᱟᱠᱟᱫ, ᱩᱱᱠᱩᱣᱟᱜ ᱥᱮᱠᱮᱱᱰ 7.2 ᱨᱮ ᱢᱮᱱᱟᱜᱼᱟ ᱦᱟᱥᱟ ᱯᱟᱴᱟ ᱨᱮᱱᱟᱜ ᱠᱟᱛᱷᱟ, ᱛᱮᱦᱮᱧ ᱚᱱᱟ ᱠᱚ ᱤᱢᱯᱞᱤᱢᱮᱱᱴ ᱫᱟᱲᱮ ᱠᱟᱣᱫᱟ? ᱛᱮᱦᱮᱧ ᱮᱠᱚᱨᱰ ᱠᱟᱜ ᱠᱚ ᱴᱷᱤᱠ ᱜᱮᱭᱟ, ᱚᱠᱟᱴᱟᱜ ᱟᱨᱴᱤᱠᱮᱞ ᱟᱫᱷᱟᱨ ᱛᱮᱠᱚ ᱮᱠᱚᱨᱰ ᱠᱮᱫᱟ? ᱛᱮᱦᱮᱧ ᱚᱱᱟ ᱤᱢᱯᱞᱤᱢᱮᱱᱴ ᱞᱟᱹᱜᱤᱫ ᱟᱨᱴᱤᱠᱮᱞ ᱡᱟᱹᱨᱩᱲᱟ, ᱛᱮᱦᱮᱧ ᱚᱠᱟᱴᱟᱜ ᱟᱨᱴᱤᱠᱮᱞ ᱟᱫᱷᱟᱨ ᱛᱮᱠᱚ ᱮᱠᱚᱨᱰ ᱠᱟᱜ? ᱛᱮᱦᱮᱧ ᱱᱚᱣᱟ ᱠᱚ ᱟᱞᱮ ᱨᱚᱲ ᱨᱩᱣᱟᱹᱲ ᱡᱟᱹᱨᱩᱲ ᱟᱞᱮᱭᱟ, ᱟᱨ ᱟᱥᱟ ᱵᱟᱠᱷᱟᱡ ᱛᱷᱤᱨ ᱵᱟᱭ ᱛᱟᱦᱮᱱᱟ᱾ ᱠᱟᱨᱚᱱ ᱟᱞᱮ ᱟᱹᱰᱤ ᱫᱩᱠ ᱞᱮ ᱵᱩᱡᱷᱟᱹᱣ ᱠᱟᱜᱼᱟ, ᱠᱟᱨᱚᱱ ᱟᱥᱟ ᱡᱟᱣᱜᱮ ᱯᱟᱵᱽᱞᱤᱠᱟᱜ, ᱡᱚᱱᱚᱥᱟᱫᱷᱟᱨᱚᱱᱟᱜ ᱱᱚᱝᱠᱟᱱᱟᱜ ᱵᱤᱯᱚᱫ ᱚᱠᱛᱮ ᱨᱮ ᱠᱟᱹᱢᱟᱹᱣ ᱟᱹᱜᱩ ᱟᱠᱟᱫᱼᱟ᱾ ᱛᱚ ᱚᱱᱟ ᱤᱭᱟᱹᱛᱮ ᱟᱞᱮ ᱥᱤᱮᱢ ᱞᱮ ᱱᱮᱦᱚᱨᱟᱭ ᱠᱟᱱᱟ, ᱡᱮᱢᱚᱱ ᱚᱠᱟᱴᱟᱜ ᱨᱚᱲ ᱞᱮ ᱚᱱᱟ ᱨᱟᱡᱽᱦᱩᱣᱟ ᱵᱷᱟᱵᱮ ᱤᱠᱟᱹᱭ ᱠᱷᱚᱡᱚᱜ, ᱟᱨ ᱵᱟᱝᱠᱷᱟᱱ ᱩᱱᱤ ᱪᱮᱛᱟᱱ ᱨᱮ ᱛᱟᱭᱚᱢ ᱫᱤᱱ ᱨᱮ ᱱᱚᱣᱟ ᱠᱷᱚᱱ ᱟᱨᱦᱚᱸ ᱡᱟᱹᱥᱛᱤ ᱟᱱᱫᱳᱞᱚᱱ ᱮᱦᱚᱵᱚᱜᱼᱟ᱾ ᱟᱨ ᱚᱠᱟᱴᱟᱜ ᱮᱠᱚᱨᱰ ᱦᱩᱭ ᱠᱟᱱᱟ, ᱛᱮᱦᱮᱧ ᱛᱤᱱᱟᱹᱜ ᱢᱮᱱᱟᱜ ᱠᱚᱣᱟ ᱥᱤᱮᱢ ᱠᱚ, ᱪᱮᱭᱟᱨᱢᱮᱱ, ᱤᱮᱢ ᱠᱚ, ᱰᱷᱮᱨ ᱵᱷᱟᱜᱽ ᱜᱮ ᱩᱯᱚᱡᱩᱠᱛᱚ ᱵᱟᱹᱱᱩᱜ ᱠᱚᱣᱟ᱾ ᱚᱱᱟ ᱤᱭᱟᱹ ᱛᱮᱞᱮ ᱱᱮᱦᱚᱨ ᱫᱟ, ᱡᱟᱹᱛ ᱨᱮᱱᱟᱜ ᱠᱟᱹᱢᱤ ᱞᱟᱦᱟ ᱥᱮᱫ ᱪᱟᱞᱟᱜ ᱞᱟᱹᱜᱤᱫ ᱛᱮ ᱵᱟᱞᱮ ᱢᱮᱱᱫᱟ ᱟᱞᱮ ᱟᱥᱟ ᱠᱷᱚᱱ ᱫᱚ, ᱡᱟᱹᱛ ᱨᱮᱱ ᱦᱚᱲ ᱚᱠᱚᱭ ᱫᱚ ᱮᱠᱴᱤᱵᱷ ᱠᱚ ᱠᱟᱹᱢᱤ ᱫᱟᱲᱮᱭᱟᱜᱼᱟ ᱥᱮ ᱚᱱᱠᱟ ᱢᱚᱡᱽ ᱮᱰᱩᱠᱮᱴᱮᱰ ᱠᱣᱟᱞᱤᱯᱷᱟᱭᱮᱰ ᱦᱚᱲ ᱢᱮᱱᱟᱜ ᱠᱚ ᱛᱟᱵᱚᱱᱟ, ᱚᱱᱠᱟᱱ ᱠᱚ ᱦᱚᱲ ᱡᱮᱢᱚᱱ ᱮᱯᱚᱭᱮᱱᱴᱢᱮᱱᱴ ᱵᱚᱱ ᱮᱢ ᱫᱟᱲᱮᱭᱟᱠᱚ, ᱡᱟᱛᱮ ᱡᱟᱹᱛ ᱨᱮᱱᱟᱜ ᱠᱟᱹᱢᱤ ᱦᱩᱭᱩᱜ ᱛᱟᱵᱚᱱ᱾ ᱛᱚ ᱛᱮᱦᱮᱧ ᱯᱨᱮᱥ ᱢᱤᱴ ᱨᱮᱱᱟᱜ ᱡᱚᱥ ᱟᱨ ᱢᱚᱛᱞᱚᱵ ᱫᱚ ᱱᱚᱣᱟ ᱠᱚ ᱠᱟᱱ ᱜᱮᱭᱟ᱾